ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱰᱮᱴ ᱫᱚ ᱦᱩᱭᱩᱜ ᱠᱟᱱᱟ 22 ᱢᱟᱨᱪ 2025, ᱥᱚᱱᱤᱵᱟᱨ᱾ ᱛᱮᱦᱮᱧ ᱫᱚ ᱱᱟᱦᱟᱜ ᱟᱵᱚ ᱚᱲᱟᱜ ᱨᱮᱜᱮ ᱢᱮᱱᱟᱜ ᱵᱚᱱᱟ ᱯᱩᱨᱟᱹ ᱯᱷᱩᱞ᱾ ᱦᱚᱞᱟ ᱟᱨ ᱢᱟᱦᱫᱮᱨ ᱫᱚ ᱱᱟᱦᱟᱜ ᱥᱴᱩᱰᱤᱭᱳ ᱠᱟᱹᱢᱤ ᱛᱟᱦᱮᱸ ᱠᱟᱱᱟ᱾ ᱢᱟᱦᱫᱮᱨ ᱦᱤᱞᱳᱜ ᱛᱟᱦᱮᱸ ᱠᱟᱱᱟ ᱡᱷᱟᱲᱜᱨᱟᱢ ᱨᱮ ᱟᱨ ᱦᱚᱞᱟ ᱛᱟᱦᱮᱸ ᱠᱟᱱᱟ ᱫᱷᱚᱞᱵᱷᱩᱢᱜᱚᱲ ᱨᱮ᱾ ᱟᱨ ᱛᱮᱦᱮᱧ ᱫᱚ ᱱᱟᱦᱟᱜ ᱯᱷᱟᱭᱱᱟᱞᱤ ᱱᱟᱦᱟᱜ ᱚᱲᱟᱜ ᱨᱮᱜᱮ ᱵᱚᱱ ᱛᱟᱦᱮᱱ ᱠᱟᱱᱟ᱾ ᱟᱨ ᱟᱞᱮ ᱥᱮᱱ ᱫᱚ ᱱᱚᱜᱼᱚ ᱱᱚᱝᱠᱟ ᱯᱩᱨᱟᱹᱭ ᱫᱟᱜᱮᱜᱼᱟᱭ, ᱡᱟᱹᱯᱩᱫ ᱮ ᱞᱟᱜᱟᱣ ᱠᱟᱜᱼᱟ᱾ ᱱᱤᱛᱚᱜ ᱫᱚ ᱱᱟᱦᱟᱜ ᱯᱷᱤᱞᱦᱟᱞ ᱵᱟᱭ ᱫᱟᱜᱮᱜᱼᱟ, ᱠᱤᱱᱛᱩ ᱯᱩᱨᱟᱹ ᱨᱤᱢᱤᱞ ᱯᱮ ᱧᱮᱞ ᱫᱟᱲᱮᱭᱟᱜ ᱠᱟᱱᱟ, ᱯᱩᱨᱟᱹ ᱥᱮᱨᱢᱟ ᱥᱮᱱ ᱯᱩᱨᱟᱹᱭ ᱮᱥᱮᱫ ᱪᱟᱵᱟ ᱟᱠᱟᱜᱼᱟ ᱜᱚᱴᱟ ᱫᱷᱟᱨᱮ᱾ ᱟᱨ ᱤᱧ ᱫᱚ ᱛᱟᱵᱚᱱ ᱫᱤᱱ ᱯᱷᱟᱸᱠᱟᱧ ᱧᱟᱢ ᱞᱮᱠᱷᱟᱱ ᱱᱚᱝᱠᱟ ᱜᱮ, ᱫᱤᱱ ᱱᱚᱝᱠᱟ ᱯᱷᱟᱸᱠᱟᱧ ᱧᱟᱢ ᱞᱮᱠᱷᱟᱱ ᱜᱮ ᱱᱚᱛᱮ ᱫᱟᱬᱟ ᱵᱟᱲᱟᱧ ᱦᱤᱡᱩᱜᱼᱟ᱾ ᱱᱚᱣᱟ ᱟᱞᱮ ᱵᱤᱨ ᱢᱩᱪᱟᱹᱫ ᱱᱟᱦᱟᱜ ᱱᱚᱣᱟ ᱫᱚ᱾ ᱱᱚᱜᱼᱚᱭ ᱱᱟᱦᱟᱜ ᱡᱟᱦᱟᱸ ᱠᱮᱱᱟᱞ ᱢᱮᱱᱟᱜ ᱫᱚ, ᱠᱮᱱᱟᱞ ᱠᱷᱚᱱᱟᱜ ᱱᱟᱛᱮ ᱫᱚ ᱱᱟᱦᱟᱜ ᱵᱮᱱᱟᱥᱩᱞᱤ, ᱟᱨ ᱠᱮᱱᱟᱞ ᱠᱷᱚᱱᱟᱜ ᱱᱟᱣᱟ ᱫᱷᱟᱨᱮ ᱫᱚ ᱱᱟᱦᱟᱜ ᱟᱞᱮ ᱴᱚᱞᱟ ᱫᱷᱚᱰᱟᱝᱨᱤ᱾ ᱡᱟᱦᱟᱸ ᱦᱮᱸᱫᱮ ᱜᱮ ᱧᱮᱞᱚᱜ ᱠᱟᱱ ᱥᱟᱺᱜᱤᱧ ᱨᱮ, ᱚᱱᱮ ᱚᱸᱰᱮ ᱠᱷᱚᱱᱟᱜ ᱱᱟᱦᱟᱜ ᱟᱞᱮᱭᱟᱜ ᱠᱟᱡᱩ ᱵᱟᱜᱟᱱ ᱫᱚ ᱱᱟᱦᱟᱜ᱾ ᱧᱮᱞᱟᱵᱚᱱ ᱪᱮᱫ ᱞᱮᱠᱟ ᱵᱟᱦᱟ ᱟᱠᱟᱱᱟ ᱟᱨ ᱪᱮᱫ ᱞᱮᱠᱟ ᱡᱚᱜᱼᱟ ᱱᱟᱦᱟᱜ, ᱚᱱᱟ ᱵᱟᱨᱮᱛᱮ ᱱᱟᱦᱟᱜ ᱤᱧ ᱞᱟᱹᱭ ᱟᱯᱮ ᱛᱟᱵᱚᱱ, ᱦᱮᱸ ᱪᱮ᱾ ᱱᱚᱛᱮ ᱨᱮ ᱱᱩᱠᱤᱱ ᱵᱟᱨᱭᱟ ᱯᱟᱞᱣᱟᱱ ᱛᱟᱵᱚᱱ ᱜᱚᱲᱚ ᱠᱟᱫᱤᱧᱟ ᱠᱤᱱ᱾ ᱱᱤᱛᱚᱜ ᱦᱚᱸ ᱧᱩᱛ ᱜᱮ ᱵᱩᱡᱷᱟᱹᱜ ᱠᱟᱱᱟ᱾ ᱴᱟᱭᱤᱢ ᱫᱚ ᱦᱩᱭ ᱠᱟᱱᱟ ᱱᱟᱦᱟᱜ 7ᱴᱟ ᱜᱟᱱ ᱦᱩᱭᱩᱜ ᱠᱟᱱᱟ᱾ ᱠᱤᱪᱷᱩ ᱜᱷᱟᱹᱲᱤ ᱢᱟᱲᱟᱝ ᱜᱮ ᱫᱟᱜᱮᱫ ᱛᱟᱦᱮᱱᱟᱭ᱾ ᱚᱱᱟ ᱠᱚᱨᱮ ᱱᱚᱜᱼᱚᱭ ᱫᱟᱜ ᱠᱚ ᱛᱚᱸᱵᱟ ᱟᱠᱟᱱ ᱜᱮᱭᱟ᱾ ᱛᱟᱯᱚᱨᱮ ᱵᱮᱠ ᱠᱮᱢᱮᱨᱟ ᱛᱮ ᱱᱟᱦᱟᱜ ᱫᱮᱠᱷᱟᱣ ᱨᱮᱱᱟᱜ ᱤᱧ ᱪᱮᱥᱴᱟᱭᱮᱫᱼᱟ᱾ ᱯᱩᱨᱟᱹ ᱨᱤᱢᱤᱞ ᱧᱮᱞ ᱯᱮ ᱚᱠᱟ ᱞᱮᱠᱟ ᱧᱮᱞᱚᱜ ᱠᱟᱱᱟ, ᱵᱚᱛᱚᱨ ᱜᱮ᱾ ᱛᱤᱱᱟᱹᱜ ᱡᱳᱨ ᱪᱚ ᱱᱟᱦᱟᱜ ᱫᱟᱜᱽ ᱞᱮᱠᱟ ᱵᱩᱡᱷᱟᱹᱜ ᱠᱟᱱᱟ᱾ ᱟᱫᱚ ᱦᱚᱨᱚᱵᱚᱨᱚᱧ ᱨᱩᱣᱟᱹᱲ ᱞᱟᱹᱜᱤᱫ ᱱᱟᱦᱟᱜ ᱤᱧ ᱦᱚᱸ ᱛᱟᱵᱚᱱ᱾ ᱟᱨ ᱛᱟᱵᱚᱱ ᱦᱟᱹᱛᱤ ᱠᱟᱛᱷᱟ ᱞᱟᱹᱭ ᱞᱮᱠᱷᱟᱱ ᱱᱟᱦᱟᱜ ᱱᱤᱭᱟᱹ ᱜᱷᱟᱹᱲᱤ ᱫᱚ ᱱᱟᱦᱟᱜ ᱦᱟᱹᱛᱤ ᱵᱟᱹᱱᱩᱜ ᱠᱚᱣᱟ ᱱᱟᱦᱟᱜ ᱟᱞᱮ ᱥᱩᱨ ᱠᱚᱨᱮ ᱫᱚ᱾ ᱱᱤᱭᱟᱹ ᱠᱚᱨᱮ ᱫᱚ ᱱᱟᱦᱟᱜ ᱢᱮᱱᱟᱜ ᱠᱚᱜᱮᱭᱟ, ᱟᱞᱮ ᱟᱹᱛᱩ ᱥᱮᱱ ᱵᱟᱠᱚ ᱪᱟᱞᱟᱣ ᱟᱠᱟᱱᱟ᱾ ᱤᱱᱟᱹ 18 ᱛᱟᱹᱨᱤᱠᱷ ᱱᱚᱜᱼᱚ ᱱᱚᱛᱮ ᱨᱮ ᱫᱟᱬᱟ ᱵᱟᱲᱟᱭᱮᱫ ᱛᱟᱦᱮᱱᱟᱭ᱾ ᱟᱫᱚ ᱩᱱᱤ ᱫᱚ ᱚᱠᱟ ᱥᱮᱫ ᱟᱠᱟᱱ ᱪᱚ ᱱᱟᱦᱟᱜ᱾ ᱟᱫᱚ ᱱᱚᱛᱮ ᱨᱮ ᱟᱹᱰᱤ ᱢᱟᱨᱟᱝ ᱵᱤᱨ ᱢᱮᱱᱟᱜᱼᱟ ᱛᱚ, ᱱᱚᱛᱮ ᱨᱮ ᱱᱚᱣᱟ ᱫᱚ ᱦᱟᱱᱛᱮ ᱵᱮᱝᱜᱚᱞ ᱫᱷᱟᱹᱵᱤᱡ ᱵᱷᱤᱲᱟᱹᱣ ᱟᱠᱟᱱᱟ ᱯᱩᱨᱟᱹ ᱵᱤᱨ ᱜᱮ᱾ ᱟᱫᱚ ᱢᱤᱢᱤᱫᱴᱟᱝ ᱦᱟᱹᱛᱤ ᱫᱚ ᱟᱫᱚ ᱵᱟᱠᱚ ᱵᱟᱲᱟᱭᱚᱜᱼᱟ ᱚᱠᱟ ᱠᱚᱨᱮ ᱠᱚ ᱛᱟᱦᱮᱱ ᱠᱟᱱᱟ᱾ ᱱᱚᱛᱮ ᱨᱮ ᱵᱟᱥᱟ ᱠᱚᱜ ᱨᱮᱦᱚᱸ ᱵᱟᱢ ᱴᱷᱤᱠᱟᱹ ᱫᱟᱲᱮᱭᱟᱭᱟ ᱢᱮᱱᱟᱭᱟ ᱢᱮᱱᱛᱮ᱾ ᱥᱟᱸᱜᱮ ᱫᱷᱟᱨᱟ ᱦᱟᱹᱛᱤ ᱠᱚ ᱛᱟᱦᱮᱱ ᱠᱷᱟᱱ ᱫᱚ ᱩᱱᱠᱩ ᱫᱚᱠᱚ ᱜᱤᱞᱪᱤᱭᱟᱠᱚ, ᱠᱷᱮᱞᱟᱠᱚ, ᱟᱣᱟᱡᱟᱠᱚ᱾ ᱟᱫᱚ ᱥᱤᱝᱜᱮᱞᱮ ᱛᱟᱦᱮᱱ ᱠᱷᱟᱱ ᱫᱚ ᱩᱱᱤ ᱫᱚ ᱵᱷᱟᱥ ᱵᱷᱩᱥ ᱮᱠᱞᱟ ᱜᱮ ᱩᱴᱷᱟᱹᱜ ᱟᱭ ᱡᱟᱦᱟᱸ ᱥᱮᱱ ᱜᱮ, ᱟᱫᱚ ᱵᱟᱢ ᱵᱟᱲᱟᱭ ᱫᱟᱲᱮᱭᱟᱭᱟ ᱚᱠᱟᱨᱮ ᱢᱮᱱᱟᱭᱟ᱾ ᱟᱫᱚ ᱱᱚᱜᱼᱚ ᱱᱚᱝᱠᱟ ᱤᱧ ᱦᱮᱡ ᱟᱠᱟᱱᱟᱹᱧ ᱱᱟᱦᱟᱜ ᱱᱚᱛᱮ ᱱᱚᱜᱼᱚᱭ ᱥᱮᱛᱟᱜ ᱨᱮ᱾ ᱡᱩᱫᱤ ᱵᱟᱭ ᱪᱟᱱᱥ ᱱᱚᱛᱮ ᱨᱮ ᱩᱰᱩᱠᱮᱱ ᱠᱷᱟᱱᱮ, ᱧᱮᱞ ᱜᱚᱫ ᱠᱮᱫᱮᱭᱟᱹᱧ, ᱵᱟᱲᱟᱭ ᱠᱮᱫᱮᱭᱟᱹᱧ ᱡᱮ ᱵᱟᱝᱟ ᱱᱚᱛᱮ ᱨᱮ ᱢᱮᱱᱟᱭᱟ ᱦᱟᱹᱛᱤ᱾ ᱟᱨᱦᱚᱸ ᱛᱟᱨᱯᱚᱨᱮ ᱠᱤᱪᱷᱩ ᱜᱷᱟᱹᱲᱤᱡ ᱯᱚᱨᱮ ᱫᱚ ᱱᱟᱦᱟᱜ ᱚᱠᱟ ᱥᱮᱱ ᱪᱚᱭ ᱪᱟᱞᱟᱜᱼᱟ, ᱠᱳᱱᱳ ᱴᱷᱤᱠᱟᱹᱱ ᱵᱟᱹᱱᱩᱜᱼᱟ᱾ ᱛᱮᱦᱮᱧ ᱜᱮᱥᱮ ᱱᱟᱦᱟᱜ ᱫᱟᱜ ᱟᱠᱟᱫᱼᱟ, ᱟᱫᱚ ᱱᱤᱛᱚᱜ ᱫᱚ ᱱᱟᱦᱟᱜ ᱯᱟᱸᱡᱟ ᱠᱚ ᱧᱮᱞᱚᱜ ᱜᱮᱭᱟ ᱱᱟᱦᱟᱜ, ᱚᱱᱠᱟ ᱛᱮᱠᱚ ᱪᱟᱞᱟᱜ ᱠᱷᱟᱱ᱾ ᱡᱩᱫᱤ ᱵᱟᱭ ᱫᱟᱜᱟ ᱥᱮ ᱱᱚᱣᱟ ᱠᱚᱨᱮ ᱯᱟᱸᱡᱟ ᱦᱚᱸ ᱵᱟᱝ ᱧᱮᱞᱚᱜᱼᱟ᱾ ᱴᱷᱤᱠ ᱜᱮᱭᱟ ᱛᱟᱵᱚᱱ, ᱤᱧ ᱱᱚᱰᱮ ᱠᱟᱹᱴᱤᱡ ᱦᱚᱲᱢᱚ ᱠᱚ ᱡᱷᱟᱲᱟ ᱡᱷᱟᱲᱤ ᱧᱚᱜ ᱞᱟᱹᱜᱤᱫ ᱛᱟᱵᱚᱱ, ᱛᱟᱨᱯᱚᱨᱮ ᱟᱫᱚᱧ ᱨᱩᱣᱟᱹᱲᱟ᱾ No, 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 no. ᱟᱨ ᱛᱟᱵᱚᱱ ᱮᱠᱥᱟᱨᱥᱟᱭᱤᱡᱽ ᱵᱟᱲᱟ ᱵᱟᱲᱟ ᱛᱮᱜᱮ ᱫᱟᱜ ᱦᱚᱸ ᱥᱮᱴᱮᱨ ᱩᱛᱟᱹᱨ ᱮᱱᱟ᱾ ᱟᱨ ᱦᱟᱠᱟ ᱯᱟᱠᱟᱧ ᱫᱟᱹᱲ ᱠᱟᱜᱼᱟ ᱱᱟᱦᱟᱜ ᱛᱟᱵᱚᱱ᱾ ᱦᱩᱱᱟᱹᱝ ᱦᱚᱨᱚᱵᱚᱨᱚ ᱦᱩᱱᱟᱹᱝ ᱫᱟᱹᱲ ᱠᱟᱛᱮ ᱜᱤᱧ ᱪᱟᱞᱟᱣ ᱠᱚᱜᱼᱟ, ᱟᱫᱚ ᱠᱤᱪᱷᱩ ᱡᱤᱱᱤᱥ ᱫᱮᱠᱷᱟᱣ ᱨᱮᱱᱟᱜ ᱢᱮᱱᱟᱜᱼᱟ ᱛᱚ, ᱚᱱᱟᱛᱮ ᱱᱟᱦᱟᱜ ᱠᱟᱹᱴᱤᱡ ᱤᱧ ᱛᱟᱲᱟᱢ ᱧᱚᱜ ᱠᱟᱜᱼᱟ᱾ ᱟᱨ ᱫᱟᱜ ᱫᱚ ᱡᱚᱨᱚᱭᱮᱜᱼᱟ, ᱵᱚᱦᱚᱜ ᱱᱟᱥᱮᱱᱟᱜ ᱤᱧ ᱫᱟᱯᱟᱞ ᱟᱠᱟᱜᱼᱟ᱾ ᱫᱟᱜ ᱛᱮᱫᱚ ᱱᱟᱦᱟᱜ ᱮᱢ ᱞᱚᱦᱚᱫᱚᱜᱼᱟ, ᱞᱚᱦᱚᱫ ᱞᱮᱱᱠᱷᱟᱱᱮᱢ ᱨᱩᱣᱟᱹᱜ ᱟᱢ, ᱵᱟᱝᱠᱷᱟᱱ ᱵᱚᱦᱚᱜ ᱦᱟᱹᱥᱩ, ᱢᱟᱸᱫᱟ ᱨᱩᱣᱟᱹ ᱠᱚ ᱧᱟᱢ ᱫᱟᱲᱮᱭᱟᱢᱟ᱾ ᱠᱤᱱᱛᱩ ᱫᱟᱜ ᱪᱷᱟᱲᱟ ᱡᱩᱫᱤ ᱟᱨᱮᱞ ᱧᱩᱨᱩᱜᱼᱟ ᱵᱷᱟᱹᱭ, ᱟᱫᱚ ᱨᱩᱣᱟᱹ ᱵᱚᱦᱚᱜ ᱦᱟᱹᱥᱩ ᱠᱚᱫᱚ ᱵᱟᱝ, ᱰᱟᱭᱨᱮᱠᱴ ᱵᱚᱦᱚᱜ ᱠᱮᱪᱟᱜᱚᱜᱼᱟ ᱡᱩᱫᱤ ᱟᱨᱮᱞᱟᱭ᱾ ᱟᱫᱚ ᱚᱱᱟ ᱫᱚ ᱵᱚᱛᱚᱨ ᱦᱚᱸ ᱵᱩᱡᱷᱟᱹᱜ ᱠᱟᱱ ᱜᱮᱭᱟ᱾ ᱪᱮᱫᱟᱜ ᱥᱮ ᱢᱟᱦᱫᱮᱨ ᱦᱤᱞᱳᱜ ᱵᱤᱥᱚᱭ ᱵᱞᱚᱠ ᱨᱮ ᱟᱹᱰᱤ ᱡᱳᱨᱮ ᱟᱨᱮᱞ ᱟᱠᱟᱜᱼᱟ᱾ ᱚᱱᱟ ᱱᱟᱦᱟᱜ ᱚᱲᱟᱜ ᱤᱧ ᱥᱮᱴᱮᱨ ᱞᱮᱱ ᱜᱮ ᱱᱟᱦᱟᱜ ᱫᱮᱠᱷᱟᱣ ᱟᱯᱮ ᱛᱟᱵᱚᱧ ᱱᱟᱦᱟᱜ ᱚᱱᱟ ᱠᱚ᱾ ᱟᱹᱰᱤᱜᱟᱱ ᱪᱮᱱᱮᱞ ᱨᱮ ᱦᱚᱭᱛᱳ ᱱᱟᱦᱟᱜ ᱯᱮ ᱧᱮᱞ ᱜᱚᱫ ᱠᱮᱜᱼᱟ᱾ ᱛᱚ ᱴᱷᱤᱠ ᱜᱮᱭᱟ ᱱᱟᱦᱟᱜ, ᱤᱧ ᱦᱚᱸ ᱱᱟᱦᱟᱜ ᱤᱧ ᱫᱮᱠᱷᱟᱣ ᱟᱯᱮ ᱛᱟᱵᱚᱣᱟ ᱚᱲᱟᱜ ᱤᱧ ᱥᱮᱴᱮᱨ ᱞᱮᱱ ᱜᱮ ᱛᱟᱵᱚᱱ᱾ ᱱᱤᱛᱚᱜ ᱫᱚ ᱱᱟᱦᱟᱜ ᱱᱚᱝᱠᱟ ᱵᱩᱡᱷᱟᱹᱜ ᱠᱟᱱᱟ, ᱱᱚᱛᱮ ᱟᱨᱮᱞ ᱦᱚᱸ ᱵᱚᱛᱚᱨ ᱵᱩᱡᱷᱟᱹᱜ ᱠᱟᱱᱟ, ᱯᱟᱞᱮᱫ ᱮ ᱟᱨᱮᱞ ᱮᱢᱟᱱᱟ᱾ ᱟᱨ ᱱᱚᱛᱮ ᱨᱮ ᱵᱤᱨ ᱛᱟᱞᱟ ᱛᱟᱞᱟ ᱛᱤᱧ ᱪᱟᱞᱟᱜ ᱠᱟᱱᱟ ᱛᱟᱵᱚᱱ, ᱯᱟᱞᱮᱫ ᱦᱟᱹᱛᱤ ᱠᱚᱠᱚ ᱩᱰᱩᱠ ᱮᱢᱟᱱᱚᱜᱼᱟ, ᱚᱱᱟ ᱦᱚᱸ ᱵᱚᱛᱚᱨ ᱵᱩᱡᱷᱟᱹᱜ ᱠᱟᱱᱟ᱾ ᱟᱨ ᱱᱤᱛᱚᱜ ᱫᱟᱜ ᱮ ᱡᱚᱨᱚᱭᱮᱜᱼᱟ ᱥᱮ, ᱥᱟᱲᱥᱚᱲ ᱥᱟᱲᱥᱚᱲ ᱟᱸᱡᱚᱢᱚᱜ ᱠᱟᱱᱟ ᱫᱟᱜ ᱡᱚᱨᱚ᱾ ᱟᱫᱚ ᱦᱟᱹᱛᱤ ᱩᱰᱩᱠᱚᱜ ᱨᱮᱦᱚᱸ ᱥᱟᱲᱥᱚᱲ ᱥᱟᱲᱥᱚᱲ ᱟᱫᱚ ᱵᱟᱢ ᱴᱷᱤᱠᱟᱹ ᱧᱟᱢᱟ᱾ ᱟᱫᱚ ᱚᱱᱟᱛᱮ ᱟᱸᱡᱚᱢ ᱟᱸᱡᱚᱢ ᱛᱮ ᱱᱟᱦᱟᱜ ᱤᱧ ᱪᱟᱞᱟᱜ ᱠᱟᱱ ᱛᱟᱵᱚᱣᱟ᱾ ᱫᱟᱜ ᱮ ᱡᱳᱨ ᱤᱫᱤ ᱠᱮᱜᱼᱟ ᱵᱷᱟᱹᱭ᱾ ᱱᱤᱛᱚᱜ ᱫᱚ ᱫᱟᱹᱲ ᱧᱚᱜ ᱞᱮᱜᱤᱧ, ᱟᱨ ᱚᱱᱟ ᱢᱟᱲᱟᱝ ᱨᱮ ᱠᱟᱹᱴᱤᱡ ᱱᱟᱦᱟᱜ ᱤᱧ ᱫᱮᱠᱷᱟᱣ ᱟᱯᱮ ᱛᱟᱵᱚᱣᱟ ᱠᱟᱡᱩ ᱫᱟᱨᱮ ᱪᱮᱫ ᱞᱮᱠᱟ ᱵᱟᱦᱟ ᱟᱠᱟᱱᱟ, ᱟᱨ ᱱᱮᱛᱟᱨ ᱪᱮᱫ ᱞᱮᱠᱟ ᱡᱚᱜ ᱠᱟᱱᱟ, ᱟᱨ ᱯᱟᱹᱦᱤᱞ ᱪᱮᱫ ᱞᱮᱠᱟ ᱡᱚᱜ ᱛᱟᱦᱮᱸᱫ ᱟᱨ ᱱᱮᱛᱟᱨ ᱪᱮᱫ ᱞᱮᱠᱟ ᱡᱚᱜ ᱠᱟᱱᱟ, ᱦᱮᱸ ᱪᱮ? ᱚᱱᱟ ᱠᱚ ᱱᱟᱦᱟᱜ ᱤᱧ ᱞᱟᱹᱭ ᱟᱯᱮ ᱛᱟᱵᱚᱣᱟ᱾ ᱱᱚᱜᱼᱚᱭ ᱧᱮᱞ ᱛᱟᱵᱚᱱ ᱯᱮ, ᱠᱟᱡᱩ ᱵᱟᱦᱟ ᱫᱚ ᱱᱟᱦᱟᱜ ᱟᱹᱰᱤ ᱡᱳᱨ ᱵᱟᱦᱟ ᱟᱠᱟᱱᱟ᱾ ᱛᱟᱨᱯᱚᱨᱮ ᱱᱚᱜᱼᱚᱭ ᱡᱮ ᱱᱟᱦᱟᱜ ᱫᱟᱜ ᱡᱚᱨᱚ ᱠᱮᱜᱼᱟ ᱥᱮ, ᱫᱟᱜ ᱧᱟᱢ ᱞᱮᱠᱷᱟᱱ ᱟᱫᱚ ᱵᱟᱦᱟ ᱨᱮ, ᱤᱱᱟᱹ ᱯᱚᱨᱮ ᱡᱚ ᱥᱤᱛᱩᱝ ᱟᱭ ᱱᱟᱦᱟᱜ, ᱟᱫᱚ ᱥᱤᱛᱩᱝ ᱛᱮ ᱱᱟᱦᱟᱜ ᱠᱤᱪᱷᱩ ᱫᱚ ᱱᱟᱦᱟᱜ ᱨᱚᱝᱜᱚᱜᱼᱟ᱾ ᱟᱫᱚ ᱚᱱᱟ ᱦᱤᱥᱟᱹᱵ ᱛᱮ ᱱᱟᱦᱟᱜ ᱡᱷᱚᱛᱚ ᱫᱚ ᱱᱟᱦᱟᱜ ᱡᱟᱦᱟᱸ ᱞᱮᱠᱟ ᱵᱟᱦᱟ ᱟᱠᱟᱱᱟ ᱱᱟᱦᱟᱜ, ᱡᱷᱚᱛᱚ ᱫᱚ ᱟᱫᱚ ᱵᱟᱭ ᱡᱚᱜᱼᱟ᱾ ᱡᱟᱣ ᱫᱚ ᱟᱹᱰᱤ ᱡᱳᱨ ᱡᱚᱜ ᱛᱟᱦᱮᱸᱫ, ᱡᱟᱣ ᱢᱟᱱᱮ ᱟᱞᱮ ᱡᱚᱠᱷᱚᱱ ᱠᱟᱹᱴᱤᱡ ᱠᱟᱹᱴᱤᱡ ᱞᱮ ᱛᱟᱦᱮᱸ ᱠᱟᱱᱟ, ᱜᱤᱫᱽᱨᱟᱹ ᱫᱷᱟᱨᱟ ᱞᱮ ᱛᱟᱦᱮᱸ ᱠᱟᱱᱟ, ᱩᱱ ᱫᱚ ᱟᱹᱰᱤ ᱡᱳᱨ ᱡᱚᱜ ᱛᱟᱦᱮᱸᱫ᱾ ᱢᱟᱱᱮ ᱱᱚᱣᱟ ᱠᱚᱨᱮ ᱠᱷᱟᱹᱞᱤ ᱠᱟᱹᱡᱩ ᱡᱚᱜᱮᱢ ᱧᱮᱞ ᱧᱟᱢᱟ᱾ ᱱᱤᱛᱚᱜ ᱫᱚ ᱵᱟᱦᱟ ᱠᱟᱱᱟ, ᱟᱨ ᱠᱷᱟᱹᱞᱤ 15 ᱫᱤᱱ, 15 ᱫᱤᱱ ᱯᱚᱨᱮ ᱫᱚ ᱠᱷᱟᱹᱞᱤ ᱡᱚ ᱜᱮᱢ ᱧᱮᱞ ᱧᱟᱢᱟ᱾ ᱟᱫᱚ ᱱᱮᱛᱟᱨ ᱫᱚ ᱱᱟᱦᱟᱜ ᱵᱷᱤᱛᱤᱨ ᱥᱮᱱ ᱫᱚ ᱩᱱᱟᱹᱜ ᱵᱟᱭ ᱡᱚᱜ ᱠᱟᱱᱟ᱾ ᱵᱟᱦᱨᱮ ᱠᱚᱨᱮ ᱫᱚ ᱱᱟᱦᱟᱜ ᱱᱚᱜᱼᱚ ᱱᱟ ᱫᱟᱨᱮ ᱠᱚᱨᱮ ᱫᱚ ᱱᱟᱦᱟᱜ ᱡᱚᱜᱼᱟ ᱱᱟᱦᱟᱜ, ᱱᱚᱣᱟ ᱫᱷᱟᱨᱮ ᱫᱷᱟᱨᱮ ᱛᱮ ᱡᱚᱜᱼᱟ, ᱟᱫᱚ ᱛᱟᱞᱟ ᱠᱚᱨᱮ ᱫᱚ ᱚᱱᱠᱟ ᱵᱟᱭ ᱡᱚᱜᱼᱟ᱾ ᱟᱫᱚ ᱛᱟᱵᱚᱱ ᱱᱤᱛᱚᱜ ᱫᱚ ᱱᱟᱦᱟᱜ ᱚᱲᱟᱜ ᱤᱧ ᱥᱮᱴᱮᱨ ᱠᱟᱱᱟ᱾ ᱛᱟᱯᱚᱨᱮ ᱱᱚᱛᱮ ᱨᱮ ᱵᱟᱹᱦᱩ ᱫᱚᱭ ᱯᱷᱮᱴᱮᱜ ᱠᱟᱱᱟ᱾ ᱟᱨ ᱱᱚᱛᱮ ᱨᱮ ᱛᱟᱵᱚᱱ ᱤᱧ ᱵᱟᱵᱟ ᱫᱚ ᱠᱷᱟᱹᱡᱟᱹᱲᱤ ᱡᱚᱢᱮᱜᱼᱟ ᱥᱮᱛᱟᱜ ᱨᱮ᱾ ᱵᱟᱵᱟ, ᱥᱠᱩᱞ ᱵᱟᱢ ᱪᱟᱞᱟᱜᱼᱟ? ᱪᱟᱞᱟᱜ ᱟᱹᱧ᱾ ᱪᱟᱞᱟᱜ ᱟᱢ? ᱟᱨ ᱛᱟᱵᱚᱱ ᱯᱩᱨᱟᱹ ᱱᱚᱛᱮ ᱨᱮ ᱧᱮᱞ ᱛᱟᱵᱚᱱ ᱯᱮ, ᱯᱩᱨᱟᱹ ᱫᱟᱜ ᱮ ᱡᱚᱨᱚᱭᱮᱜᱼᱟ, ᱯᱩᱨᱟᱹ ᱡᱟᱹᱯᱩᱫ ᱠᱟᱜᱼᱟ᱾ ᱟᱨ ᱚᱱᱠᱟ ᱛᱟᱵᱚᱱ ᱚᱲᱟᱜ ᱠᱚ ᱡᱷᱟᱯᱟᱨ ᱡᱩᱯᱩᱨ ᱪᱟᱵᱟ ᱜᱚᱫ ᱠᱟᱜᱼᱟ, ᱯᱩᱨᱟᱹ ᱰᱷᱟᱸᱰᱚᱞ ᱪᱟᱵᱟ ᱜᱚᱫ ᱠᱟᱜ ᱛᱟᱞᱮᱭᱟᱭ᱾ ᱪᱮᱫ ᱫᱟᱭᱟ ᱜᱮᱢ ᱵᱩᱡᱷᱟᱹᱣᱟ ᱱᱚᱣᱟ ᱡᱟᱹᱯᱩᱫ ᱠᱚᱨᱮ ᱮᱸᱜᱟᱛᱮ᱾ ᱨᱤᱢᱤᱞ ᱫᱚ ᱯᱩᱨᱟᱹ ᱛᱟᱡᱟ ᱜᱮ ᱧᱮᱞᱚᱜ ᱠᱟᱱᱟ, ᱠᱚᱰᱟ ᱜᱮ ᱧᱮᱞᱚᱜ ᱠᱟᱱᱟ᱾ ᱛᱟᱨᱯᱚᱨᱮ ᱱᱤᱛᱚᱜ ᱫᱚ ᱱᱟᱦᱟᱜ ᱤᱧ ᱫᱮᱠᱷᱟᱣ ᱟᱯᱮ ᱛᱟᱵᱚᱱ ᱞᱟᱹᱜᱤᱫ ᱵᱤᱥᱳᱭ ᱵᱞᱚᱠ ᱨᱮ ᱡᱟᱦᱟᱸ ᱞᱮᱠᱟ ᱟᱹᱛᱩ ᱠᱚ ᱟᱨᱮᱞ ᱛᱮ ᱨᱟᱹᱯᱩᱫ ᱟᱠᱟᱱᱟ, ᱚᱱᱟ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱧᱮᱞ ᱛᱟᱵᱚᱱ ᱯᱮ, ᱱᱚᱜᱼᱚᱭ ᱠᱚ ᱚᱠᱟ ᱞᱮᱠᱟ ᱚᱲᱟᱜ ᱨᱟᱹᱯᱩᱫ ᱟᱠᱟᱱᱟ᱾ ᱱᱚᱜᱼᱚᱭ ᱚᱱᱠᱟᱛᱮ ᱯᱩᱨᱟᱹ ᱱᱚᱜᱼᱚᱭ ᱡᱮ ᱠᱩᱞᱦᱤ ᱧᱮᱞᱚᱜ ᱠᱟᱱ ᱫᱚ, ᱱᱚᱣᱟ ᱮᱠᱫᱚᱢ ᱦᱟᱱᱟ ᱢᱩᱪᱟᱹᱫ ᱫᱷᱟᱹᱵᱤᱡ ᱯᱩᱨᱟᱹ ᱨᱟᱹᱯᱩᱫ ᱟᱠᱟᱱᱟ᱾ ᱯᱩᱨᱟᱹ ᱨᱟᱹᱯᱩᱫ ᱢᱟᱱᱮ ᱯᱩᱨᱟᱹ ᱪᱷᱤᱱ ᱪᱷᱚᱛᱚᱨ᱾ ᱱᱚᱜᱼᱚᱭ ᱚᱲᱟᱜ ᱠᱚᱯᱮ ᱧᱮᱞ ᱫᱟᱲᱮᱭᱟᱜ ᱠᱟᱱᱟ, ᱯᱩᱨᱟᱹ ᱦᱟᱱᱟ ᱫᱷᱟᱨᱮ ᱱᱚᱣᱟ ᱫᱷᱟᱨᱮ ᱯᱩᱨᱟᱹ ᱨᱟᱹᱯᱩᱫ ᱪᱟᱵᱟ ᱟᱠᱟᱱᱟ ᱯᱩᱨᱟᱹ᱾ ᱱᱚᱜᱼᱚᱭ ᱛᱟᱵᱚᱱ ᱧᱮᱞ ᱯᱮ, ᱯᱩᱨᱟᱹ ᱱᱚᱜᱼᱚᱭ ᱧᱮᱞ ᱛᱟᱵᱚᱱ ᱯᱮ, ᱫᱟᱨᱮ ᱠᱚ ᱯᱩᱨᱟᱹ ᱴᱷᱩᱰᱜᱟᱹ ᱪᱟᱵᱟ ᱟᱠᱟᱫᱼᱟ᱾ ᱯᱩᱨᱟᱹ ᱫᱟᱨᱮ ᱨᱮᱱᱟᱜ ᱢᱤᱫᱴᱟᱝ ᱥᱟᱠᱟᱢ ᱦᱚᱸ ᱵᱟᱹᱱᱩᱜᱼᱟ, ᱨᱚᱦᱚᱲ ᱫᱟᱨᱮ ᱞᱮᱠᱟ ᱧᱮᱞᱚᱜ ᱠᱟᱱᱟ, ᱯᱩᱨᱟᱹ ᱜᱚᱡ ᱫᱟᱨᱮ ᱞᱮᱠᱟ ᱧᱮᱞᱚᱜ ᱠᱟᱱᱟ᱾ ᱟᱹᱰᱤ ᱵᱟᱝ ᱴᱷᱤᱠ ᱜᱮ ᱵᱷᱟᱹᱭ, ᱟᱹᱰᱤ ᱫᱟᱭᱟ ᱜᱮᱢ ᱵᱩᱡᱷᱟᱹᱣᱟ ᱱᱚᱣᱟ ᱠᱚ ᱧᱮᱞᱛᱮ, ᱟᱹᱰᱤ ᱫᱟᱭᱟᱧ ᱵᱩᱡᱷᱟᱹᱣᱟ ᱤᱧ ᱫᱚ᱾ ᱟᱯᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱛᱟᱵᱚᱱ ᱯᱮ᱾ ᱱᱚᱣᱟ ᱱᱟᱦᱟᱜ ᱡᱟᱦᱟᱸ ᱠᱞᱤᱯᱥ ᱵᱚᱱ ᱧᱮᱞᱮᱫ ᱫᱚ ᱦᱟᱸᱜ, ᱱᱚᱣᱟ ᱡᱟᱦᱟᱸ ᱵᱷᱤᱰᱤᱭᱳ ᱵᱚᱱ ᱧᱮᱞᱮᱫ ᱫᱚ, ᱱᱚᱣᱟ ᱫᱚ ᱦᱟᱸᱜ ᱠᱮᱥᱚᱨ ᱜᱟᱹᱰᱭᱟᱹ ᱨᱮᱱᱟᱜ ᱠᱟᱱᱟ᱾ ᱟᱨ ᱱᱚᱝᱠᱟ ᱜᱮ ᱱᱟᱦᱟᱜ ᱱᱚᱣᱟ ᱠᱮᱥᱚᱨ ᱜᱟᱹᱰᱭᱟᱹ ᱞᱮᱠᱟ ᱜᱮ ᱱᱟᱦᱟᱜ ᱢᱩᱥᱟᱢᱟᱨᱤ, ᱛᱟᱯᱚᱨᱮ ᱯᱩᱫᱽᱫᱟ, ᱛᱟᱯᱚᱨᱮ ᱟᱨᱦᱚᱸ ᱚᱱᱟ ᱥᱟᱶᱛᱮ ᱱᱟᱦᱟᱜ ᱴᱳᱴᱟᱞ ᱢᱚᱬᱮ ᱜᱚᱴᱟᱝ ᱟᱹᱛᱩ ᱱᱟᱦᱟᱜ ᱤᱧ ᱵᱟᱰᱟᱭ ᱟᱠᱟᱫᱼᱟ ᱡᱮ ᱢᱚᱬᱮ ᱜᱚᱴᱟᱝ ᱟᱹᱛᱩ ᱨᱮ ᱱᱚᱝᱠᱟ ᱜᱮ ᱯᱩᱨᱟᱹᱭ ᱪᱷᱤᱱ ᱪᱷᱚᱛᱚᱨ ᱪᱟᱵᱟ ᱟᱠᱟᱫᱼᱟ ᱚᱲᱟᱜ ᱫᱩᱣᱟᱹᱨ ᱠᱚ᱾ ᱯᱩᱨᱟᱹ ᱢᱟᱱᱮ ᱮᱡᱵᱮᱥᱴᱟᱨ ᱠᱚ ᱱᱚᱜᱼᱚᱭ ᱵᱷᱩᱜᱟᱹᱜ ᱟᱠᱟᱫ, ᱱᱚᱜᱼᱚᱭ ᱧᱮᱞ ᱯᱮ, ᱱᱚᱜᱼᱚᱭ ᱯᱷᱳᱴᱳ ᱱᱟᱦᱟᱜ ᱠᱚ ᱵᱷᱮᱡᱟ ᱟᱠᱟᱫᱤᱧᱟ, ᱮᱡᱵᱮᱥᱴᱟᱨ ᱯᱩᱨᱟᱹᱭ ᱵᱷᱩᱜᱟᱹᱜ ᱟᱠᱟᱫᱼᱟ᱾ ᱛᱟᱨᱯᱚᱨᱮ ᱱᱟᱦᱟᱜ ᱟᱨᱚᱧ ᱫᱮᱠᱷᱟᱣ ᱟᱯᱮ ᱠᱟᱱ ᱛᱟᱵᱚᱱᱟ, ᱱᱩᱜᱼᱩᱭ ᱢᱮᱨᱚᱢ ᱧᱮᱞᱮ ᱯᱮ, ᱢᱮᱨᱚᱢ ᱯᱩᱨᱟᱹ ᱜᱚᱡ ᱩᱛᱟᱹᱨ ᱟᱠᱟᱱᱟᱭ ᱵᱷᱟᱹᱭ᱾ ᱟᱨ ᱟᱨᱮᱞ ᱢᱟ ᱱᱚᱜᱼᱚᱭ, ᱟᱨᱮᱞ ᱧᱮᱞ ᱛᱟᱵᱚᱱ ᱯᱮ, ᱱᱩᱜᱼᱩ ᱢᱟᱨᱟᱝ, ᱱᱚᱜᱼᱚᱭ ᱢᱟᱥᱮ, ᱱᱩᱱᱟᱹᱜ ᱢᱟᱨᱟᱝ ᱟᱨᱮᱞ ᱡᱩᱫᱤ ᱵᱚᱦᱚᱜ ᱨᱮ ᱧᱩᱨᱟᱢᱟ ᱱᱚᱣᱟ ᱫᱚ, ᱟᱫᱚ ᱟᱢᱟᱜ ᱫᱚ ᱦᱩᱭᱮᱱ ᱛᱟᱢᱟ ᱵᱷᱟᱹᱭ, ᱥᱚᱡᱽᱡᱮ᱾ ᱱᱚᱜᱼᱚᱭ ᱯᱮ ᱧᱮᱞ ᱵᱟᱲᱟ ᱠᱮᱫ ᱛᱟᱵᱚᱣᱟ ᱚᱲᱟᱜ ᱪᱮᱫ ᱞᱮᱠᱟ ᱪᱷᱤᱱ ᱪᱷᱚᱛᱚᱨ ᱟᱠᱟᱱᱟ ᱟᱨ ᱛᱤᱱᱟᱹᱜ ᱥᱮᱬᱟ ᱥᱮᱬᱟ ᱟᱨᱮᱞ ᱧᱩᱨ ᱟᱠᱟᱱᱟ ᱟᱨ ᱪᱤᱞᱤ ᱠᱚ ᱢᱮᱨᱚᱢ ᱠᱚ ᱰᱟᱝᱨᱤ ᱠᱚᱠᱚ ᱜᱚᱡ ᱟᱠᱟᱱᱟ ᱟᱹᱰᱤᱜᱟᱱ᱾ ᱡᱚᱛᱚ ᱵᱟᱹᱧ ᱫᱮᱠᱷᱟᱣ ᱟᱯᱮ ᱠᱟᱱ ᱛᱟᱵᱚᱣᱟ, ᱡᱟᱦᱟᱸ ᱛᱤᱱᱟᱹᱜ ᱤᱧ ᱧᱟᱢ ᱟᱠᱟᱫᱼᱟ ᱚᱱᱟᱧ ᱫᱮᱠᱷᱟᱣ ᱟᱯᱮ ᱠᱟᱱ ᱛᱟᱵᱚᱣᱟ᱾ ᱟᱨ ᱱᱚᱣᱟ ᱵᱷᱤᱰᱤᱭᱳ ᱥᱮᱭᱟᱨ ᱯᱮ ᱛᱟᱵᱚᱱ, ᱟᱨ ᱡᱟᱦᱟᱸ ᱛᱤᱱᱟᱹᱜ ᱜᱮ ᱱᱟᱦᱟᱜ ᱵᱤᱥᱳᱭ ᱵᱞᱚᱠ ᱨᱮᱱ ᱡᱟᱦᱟᱸ ᱛᱤᱱᱟᱹᱜ ᱜᱮ MLA ᱠᱚ MP ᱠᱚ ᱢᱮᱱᱟᱜ ᱯᱮ ᱛᱟᱵᱚᱣᱟ, ᱟᱯᱮ ᱱᱤᱦᱟᱹᱛᱤ ᱱᱩᱠᱩ ᱜᱚᱲᱚ ᱥᱚᱯᱚᱦᱚᱫ ᱮᱢᱟ ᱠᱚᱯᱮ ᱛᱟᱵᱚᱱ᱾ ᱟᱨ MLA, MP ᱪᱷᱟᱲᱟ ᱱᱟᱦᱟᱜ ᱡᱟᱦᱟᱸ ᱛᱤᱱᱟᱹᱜ ᱯᱨᱚᱥᱟᱥᱚᱱ ᱵᱤᱵᱷᱟᱜᱽ ᱨᱮ ᱡᱟᱦᱟᱸ ᱛᱤᱱᱟᱹᱜ ᱠᱚ ᱢᱮᱱᱟᱜ ᱯᱮ ᱛᱟᱵᱚᱣᱟ, SI ᱠᱚ, ᱮᱢᱟᱱ ᱛᱮᱢᱟᱱ ᱠᱚ, ᱡᱟᱦᱟᱸ ᱛᱤᱱᱟᱹᱜ ᱜᱮ ᱥᱚᱨᱠᱟᱨᱤ ᱦᱚᱲ ᱢᱮᱱᱟᱜ ᱯᱮᱭᱟ ᱚᱱᱟ ᱵᱤᱥᱚᱭ ᱵᱞᱚᱠ ᱨᱮ, ᱡᱷᱚᱛᱚ ᱴᱷᱮᱱᱤᱧ ᱱᱮᱦᱚᱨᱚᱜ ᱠᱟᱱᱟ ᱡᱮ ᱱᱚᱣᱟ ᱡᱟᱦᱟᱸ ᱛᱤᱱᱟᱹᱜ ᱟᱹᱛᱩ ᱱᱚᱥᱴᱚ ᱟᱠᱟᱱᱟ ᱟᱨᱮᱞ ᱛᱮ, ᱱᱩᱠᱩ ᱡᱷᱚᱛᱚ ᱟᱹᱛᱩ ᱨᱮᱱ ᱡᱮᱢᱚᱱ ᱜᱚᱲᱚ ᱥᱚᱯᱚᱦᱚᱫ ᱠᱚ ᱧᱟᱢ ᱢᱟ᱾ ᱱᱚᱣᱟ ᱵᱷᱤᱰᱤᱭᱳ ᱟᱹᱰᱤ ᱡᱳᱨ ᱥᱮᱭᱟᱨ ᱢᱟ ᱛᱟᱵᱚᱱ ᱟᱨ ᱡᱷᱚᱛᱚ ᱦᱚᱲ ᱧᱮᱞ ᱨᱮᱱᱟᱜ ᱫᱟᱣ ᱮᱢᱟ ᱠᱚ ᱛᱟᱵᱚᱱ ᱯᱮ᱾ ᱟᱨ ᱱᱚᱜᱼᱚ ᱱᱚᱝᱠᱟ ᱱᱮᱛᱟᱨ ᱫᱤᱱ ᱫᱚ ᱱᱟᱦᱟᱜ ᱟᱹᱰᱤ ᱡᱳᱨ ᱟᱨᱮᱞ ᱧᱩᱨ ᱨᱮᱱᱟᱜ ᱥᱚᱢᱵᱷᱟᱵᱚᱱᱟ ᱛᱟᱦᱮᱱᱟ, ᱚᱱᱟ ᱠᱷᱟᱹᱛᱤᱨ ᱡᱟᱦᱟᱸ ᱛᱤᱱᱟᱹᱜ ᱜᱮ ᱱᱟᱦᱟᱜ ᱛᱟᱨᱟᱥᱤᱧ ᱵᱮᱲᱟ ᱡᱟᱦᱟᱸᱭ ᱜᱮ ᱡᱟᱦᱟᱸ ᱥᱮᱱ ᱯᱮ ᱪᱟᱞᱟᱜ ᱛᱟᱵᱚᱣᱟ, ᱛᱟᱨᱟᱥᱤᱧ ᱵᱮᱲᱟ ᱯᱮ ᱨᱩᱣᱟᱹᱲᱟ ᱡᱚᱠᱷᱚᱱ, ᱨᱤᱢᱤᱞ ᱠᱚ ᱠᱟᱹᱴᱤᱡ ᱧᱮᱞ ᱵᱟᱲᱟ ᱠᱟᱛᱮ ᱯᱮ ᱨᱩᱣᱟᱹᱲ ᱛᱟᱵᱚᱣᱟ᱾ ᱚᱱᱟ ᱠᱷᱟᱹᱛᱤᱨ ᱨᱤᱢᱤᱞ ᱡᱚᱠᱷᱚᱱ ᱛᱟᱦᱮᱱᱟ, ᱩᱱ ᱡᱚᱠᱷᱚᱱ ᱫᱚ ᱚᱲᱟᱜ ᱠᱷᱚᱱᱟᱜ ᱟᱞᱚᱵᱚᱱ ᱩᱰᱩᱠᱚᱜ ᱢᱟ ᱟᱨ ᱚᱱᱟ ᱪᱷᱟᱯᱨᱟ ᱚᱲᱟᱜ ᱠᱚᱨᱮ ᱫᱚ ᱟᱞᱚᱵᱚᱱ ᱛᱟᱦᱮᱱ ᱢᱟ, ᱪᱷᱟᱸᱫᱽ ᱚᱲᱟᱜ ᱨᱮᱜᱮ ᱵᱚᱱ ᱛᱟᱦᱮᱱ ᱢᱟ, ᱤᱱᱟᱹᱠᱷᱟᱱ ᱫᱚ ᱥᱮᱯᱴᱤ ᱵᱚᱱ ᱛᱟᱦᱮᱱᱟ᱾ ᱡᱤᱣᱤ ᱛᱟᱦᱮᱱ ᱠᱷᱟᱱ ᱫᱚ ᱡᱚᱛᱚᱣᱟᱜ ᱛᱟᱦᱮᱱᱟ, ᱡᱤᱣᱤ ᱪᱟᱞᱟᱣ ᱞᱮᱱᱠᱷᱟᱱ ᱡᱚᱛᱚᱣᱟᱜ ᱪᱟᱵᱟᱭᱮᱱᱟ᱾ ᱚᱱᱟ ᱠᱷᱟᱹᱛᱤᱨ ᱟᱯᱮ ᱴᱷᱮᱱᱤᱧ ᱱᱮᱦᱚᱨᱚᱜᱼᱟ, ᱱᱚᱣᱟ ᱵᱷᱤᱰᱤᱭᱳ ᱥᱮᱭᱟᱨ ᱢᱟ ᱛᱟᱵᱚᱱ ᱟᱨ ᱡᱚᱛᱚ ᱦᱚᱲ ᱵᱟᱲᱟᱭ ᱦᱚᱪᱚ ᱠᱚᱢᱟ ᱛᱟᱵᱚᱱ᱾ ᱟᱨ ᱡᱮᱢᱚᱱ ᱱᱮᱛᱟᱨ ᱫᱤᱱ ᱛᱟᱨᱟᱥᱤᱧ ᱵᱮᱲᱟ ᱨᱤᱢᱤᱞ ᱠᱷᱟᱱᱮ ᱚᱲᱟᱜ ᱠᱷᱚᱱᱟᱜ ᱟᱞᱚᱵᱚᱱ ᱩᱰᱩᱠᱚᱜ ᱢᱟ᱾ ᱟᱨ ᱨᱤᱢᱤᱞ ᱞᱮᱠᱷᱟᱱᱮ ᱪᱷᱟᱸᱫᱽ ᱚᱲᱟᱜ ᱡᱩᱫᱤ ᱟᱹᱛᱩ ᱠᱚᱨᱮ ᱛᱟᱦᱮᱱᱟ, ᱚᱱᱟ ᱠᱚᱨᱮ ᱡᱚᱛᱚ ᱡᱟᱣᱨᱟᱜ ᱢᱟ ᱛᱟᱵᱚᱱ᱾ ᱟᱨ ᱡᱤᱣᱤ ᱛᱟᱦᱮᱱ ᱠᱷᱟᱱ ᱟᱹᱰᱤ ᱜᱟᱱ ᱵᱚᱱ ᱢᱟᱲᱟᱝ ᱥᱮᱫ ᱵᱚᱱ ᱪᱤᱠᱟᱹ ᱫᱟᱲᱮᱭᱟᱜᱼᱟ, ᱟᱨ ᱡᱤᱣᱤ ᱪᱟᱞᱟᱣ ᱞᱮᱱᱠᱷᱟᱱ ᱡᱤᱣᱤ ᱫᱚ ᱵᱟᱵᱚᱱ ᱧᱟᱢ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱣᱟ, ᱠᱚᱢᱮᱱᱴ ᱛᱟᱵᱚᱱ ᱯᱮ᱾ ᱥᱟᱱᱟᱢ ᱠᱚᱜᱮ ᱡᱚᱦᱟᱨ᱾